ᱦᱟᱭ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ ᱤᱧᱟᱹᱜ ᱵᱞᱚᱜ ᱵᱷᱤᱰᱤᱭᱳ ᱨᱮ᱾ ᱱᱚᱣᱟ ᱨᱩᱢ 2 ᱜᱮ ᱚᱯᱷᱤᱥ ᱥᱟᱭᱤᱰ ᱚᱱᱟᱨᱮ ᱱᱤᱛᱚᱜ ᱵᱚᱱ ᱧᱮᱞ ᱫᱟᱲᱮᱭᱟᱜ ᱠᱟᱱ, ᱱᱚᱣᱟ ᱫᱚ ᱟᱞᱮᱭᱟᱜ ᱜᱮ ᱨᱩᱢ ᱠᱟᱱᱟ᱾ ᱱᱚᱸᱰᱮ ᱜᱮᱞᱮ ᱛᱟᱦᱮᱱᱚᱜ ᱠᱟᱱᱟ᱾ ᱟᱞᱮᱭᱟᱜ ᱥᱟᱭᱤᱰ ᱪᱟᱵᱟᱜ ᱠᱟᱱ ᱠᱷᱟᱹᱛᱤᱨ ᱛᱮ ᱚᱱᱟ ᱵᱮᱰ ᱠᱚᱯᱮ ᱧᱮᱞ ᱠᱮᱫ, ᱚᱱᱟ ᱠᱚᱫᱚ ᱚᱱᱟ ᱨᱮ, ᱱᱚᱜᱼᱚᱭ ᱜᱟᱹᱰᱤ ᱛᱤᱸᱜᱩ ᱠᱟᱱᱟ, ᱱᱚᱣᱟ ᱜᱟᱹᱰᱤ ᱛᱮᱜᱮ ᱞᱮ ᱪᱟᱞᱟᱜᱼᱟ ᱦᱟᱸᱜ ᱥᱟᱭᱤᱰ ᱛᱮ᱾ ᱟᱯᱮ ᱵᱷᱤᱰᱤᱭᱳ ᱨᱮ ᱞᱟᱜᱟᱛᱟᱨ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱪᱮᱫ ᱞᱮᱠᱟᱛᱮ ᱤᱧᱟᱹᱜ ᱟᱱᱰᱟᱨᱯᱮᱰ ᱧᱮᱞᱚᱜ ᱠᱟᱱ ᱜᱮᱭᱟ᱾ ᱟᱨ ᱚᱸᱰᱮ ᱥᱟᱭᱤᱰ ᱞᱮ ᱪᱟᱞᱟᱜ ᱞᱟᱹᱜᱤᱫ ᱱᱚᱜᱼᱚᱭ ᱜᱟᱹᱰᱤ ᱨᱮ ᱫᱩᱲᱩᱵ ᱦᱩᱭᱱᱟ᱾ ᱛᱚ ᱚᱞᱨᱮᱰᱤ ᱜᱟᱹᱰᱤ ᱨᱮ ᱫᱩᱲᱩᱵ ᱦᱩᱭᱱᱟ, ᱛᱚ ᱪᱟᱞᱟᱜ ᱦᱩᱭᱩᱜᱼᱟ᱾ ᱟᱨ ᱢᱤᱫ ᱜᱷᱟᱹᱲᱤ ᱵᱟᱫᱽ ᱠᱷᱟᱡ ᱜᱮ ᱰᱨᱟᱭᱵᱷᱟᱨ ᱥᱟᱦᱮᱵᱽ ᱦᱤᱡᱩᱜᱼᱟ, ᱟᱨ ᱭᱩᱭ ᱤᱫᱤ ᱞᱮᱭᱟ ᱟᱨ ᱤᱫᱤ ᱞᱤᱧᱟ ᱥᱟᱭᱤᱰ ᱛᱮ᱾ ᱥᱟᱭᱤᱰ ᱨᱮ ᱯᱮ ᱠᱚᱱᱴᱤᱱᱤᱭᱩ ᱛᱟᱦᱮᱱ ᱛᱟᱵᱚᱱ ᱯᱮ, ᱪᱮᱫ ᱞᱮᱠᱟᱱ ᱥᱟᱭᱤᱰ 1.5 ᱥᱟᱞ 2 ᱥᱟᱞᱤᱧ ᱠᱟᱹᱢᱤ ᱠᱮᱫᱟ ᱞᱮᱵᱟᱨ ᱨᱮ᱾ ᱤᱥᱠᱮ ᱵᱟᱫᱽ ᱠᱤ ᱤᱧ ᱱᱚᱣᱟ ᱥᱟᱭᱤᱰ ᱨᱮᱱ ᱥᱴᱟᱯ ᱤᱧ ᱦᱩᱭ ᱠᱟᱱᱟ᱾ ᱟᱨ ᱱᱚᱜᱼᱚᱭ ᱱᱤᱛᱚᱜ ᱪᱟᱞᱟᱜ ᱠᱟᱱᱟᱞᱮ, ᱱᱚᱜᱼᱚᱭ ᱩᱰᱩᱠ ᱠᱟᱱᱟᱞᱮ᱾ ᱟᱨ ᱧᱮᱞ ᱫᱟᱲᱮᱭᱟᱜ ᱠᱟᱱᱟ ᱵᱚᱱ ᱛᱟᱭᱱᱚᱢ ᱥᱮᱫ ᱜᱟᱹᱰᱤ ᱪᱟᱞᱟᱜ ᱠᱟᱱᱟ᱾ ᱵᱟᱨ ᱦᱚᱲ ᱜᱮ ᱢᱮᱱᱟᱜ ᱞᱤᱧᱟ ᱱᱚᱣᱟ ᱨᱮ, ᱚᱠᱚᱭ ᱫᱚ ᱮᱠᱟᱣᱩᱱᱴᱮᱱᱴ ᱥᱟᱦᱮᱵᱽ ᱠᱟᱱ ᱛᱟᱞᱮᱭᱟ ᱟᱨ ᱤᱧ ᱜᱮ᱾ ᱟᱨ ᱱᱚᱣᱟ ᱥᱟᱭᱤᱰ ᱪᱟᱵᱟᱭᱮᱱ ᱠᱷᱟᱹᱛᱤᱨ ᱛᱮ ᱥᱟᱱᱟᱢ ᱦᱚᱲ ᱦᱟᱱᱛᱮ ᱱᱟᱛᱮ ᱠᱚ ᱪᱟᱞᱟᱣ ᱠᱟᱱᱟ᱾ ᱴᱨᱟᱱᱥᱯᱷᱟᱨ ᱠᱮᱫ ᱠᱚᱣᱟ ᱠᱚ, ᱵᱟᱨ ᱯᱮ ᱦᱚᱲ ᱜᱮ, ᱯᱟᱸᱪ ᱪᱷᱚ ᱡᱚᱱᱟ ᱞᱮ ᱥᱟᱨᱮᱡ ᱠᱟᱱᱟ ᱱᱤᱛᱚᱜ ᱫᱚ᱾ ᱱᱚᱜᱼᱚᱭ ᱨᱳᱰ ᱟᱹᱰᱤ ᱴᱨᱟᱯᱷᱤᱠ ᱧᱚᱜ ᱜᱮᱭᱟ, ᱥᱮ ᱥᱮᱛᱟᱜ ᱥᱮᱛᱟᱜ ᱚᱯᱷᱤᱥ ᱴᱟᱭᱤᱢ ᱠᱟᱱᱛᱮ ᱨᱳᱰ ᱛᱷᱚᱲᱟ ᱡᱟᱢ ᱧᱚᱜ ᱛᱟᱦᱮᱱᱟ᱾ ᱟᱨᱟᱢ ᱢᱟᱪᱷᱟ ᱪᱟᱞᱟᱜ ᱦᱩᱭᱩᱜ ᱠᱟᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱟᱹᱲᱤᱥᱚᱜ ᱠᱷᱟᱡ ᱯᱮ ᱛᱷᱚᱲᱟ ᱥᱠᱤᱯ ᱧᱚᱜ ᱛᱟᱵᱚᱱ ᱯᱮ, ᱞᱟᱦᱟ ᱥᱮᱫ ᱪᱟᱞᱟᱜ ᱛᱟᱵᱚᱱ ᱯᱮ, ᱭᱟ ᱛᱚ ᱥᱯᱤᱰ ᱧᱚᱜ ᱯᱮ, ᱮᱱᱦᱚᱸ ᱵᱷᱤᱰᱤᱭᱳ ᱫᱚ ᱧᱮᱞ ᱯᱩᱨᱟᱹᱣ ᱛᱟᱵᱚᱱ ᱯᱮ ᱪᱮᱫ ᱞᱮᱠᱟ ᱵᱟᱝ ᱠᱟᱱᱟ᱾ ᱟᱨ ᱵᱟᱯᱮ ᱧᱮᱞ ᱞᱮᱠᱷᱟᱱ ᱤᱧ ᱦᱟᱲᱟᱢᱚᱜ ᱥᱚᱢᱚᱭ ᱧᱮᱞ ᱛᱤᱧᱟᱹ ᱦᱟᱸᱜ, ᱱᱚᱣᱟ ᱠᱚ ᱡᱟᱭᱜᱟ ᱨᱮ ᱱᱚᱝᱠᱟ ᱱᱚᱝᱠᱟᱧ ᱠᱟᱹᱢᱤ ᱠᱟᱫᱟ᱾ ᱟᱨ ᱧᱮᱞ ᱫᱟᱲᱮᱭᱟᱜ ᱯᱮ ᱞᱟᱦᱟ ᱥᱮᱫ ᱪᱮᱫ ᱞᱮᱠᱟ ᱜᱟᱹᱰᱤ ᱢᱮᱱᱟᱜᱼᱟ, ᱡᱟᱢ ᱜᱮᱭᱟ, ᱟᱨᱟᱢ ᱟᱨᱟᱢ ᱛᱮ ᱪᱟᱞᱟᱜ ᱦᱩᱭᱩᱜ ᱠᱟᱱᱟ᱾ ᱟᱞᱮ ᱛᱤᱨᱩᱣᱟᱱᱫᱚᱢ, ᱪᱷᱤ, ᱵᱟᱹᱧ ᱨᱚᱲ ᱫᱟᱲᱮᱭᱟᱜ ᱠᱟᱱᱟ, ᱛᱤᱨᱩᱣᱟᱱᱠᱩᱞᱚᱢ᱾ ᱛᱚ ᱯᱷᱟᱭᱱᱟᱞᱤ ᱥᱟᱭᱤᱰ ᱥᱮᱴᱮᱨ ᱮᱱᱟ ᱛᱨᱤᱯᱩᱱᱛᱨᱟ᱾ ᱟᱨ ᱱᱚᱜᱼᱚᱭ ᱠᱚᱱᱴᱤᱱᱤᱭᱩ ᱧᱮᱞᱚᱜ ᱠᱟᱱ ᱱᱤᱛᱚᱜ ᱫᱚ ᱱᱚᱰᱮ ᱜᱮ ᱚᱯᱷᱤᱥ ᱢᱮᱱᱟᱜ ᱛᱟᱞᱮᱭᱟ᱾ ᱮᱱᱛᱮᱫ ᱥᱟᱱᱟᱢ ᱥᱟᱭᱤᱰ ᱚᱯᱷᱤᱥ ᱫᱚᱞᱮ ᱵᱚᱱᱫᱚ ᱠᱮᱫᱟ᱾ ᱪᱮᱫᱟᱜ? ᱮᱱᱛᱮᱫ ᱱᱤᱛᱚᱜ ᱫᱚ ᱠᱟᱹᱢᱤ ᱪᱟᱵᱟᱭᱮᱱᱟ᱾ ᱟᱨ ᱱᱮᱛᱟᱨ ᱦᱟᱲ ᱵᱷᱤᱲ ᱯᱮ ᱧᱮᱞᱮᱫ ᱠᱟᱱ ᱠᱟᱹᱢᱤ ᱪᱟᱵᱟ ᱠᱷᱟᱹᱛᱤᱨ ᱛᱮ ᱱᱚᱣᱟ ᱫᱚ ᱱᱚᱝᱠᱟ ᱢᱮᱱᱟᱜᱼᱟ᱾ ᱱᱚᱣᱟ ᱫᱚ ᱟᱹᱠᱷᱨᱤᱧ ᱨᱮᱭᱟᱜ ᱚᱵᱚᱥᱛᱷᱟ ᱢᱮᱱᱟᱜᱼᱟ ᱥᱮ ᱦᱩᱫᱤᱥ ᱢᱮᱱᱟᱜᱼᱟ᱾ ᱡᱷᱤᱡ ᱦᱩᱭᱩᱜ ᱠᱟᱱᱟ ᱟᱞᱮᱭᱟᱜ ᱚᱯᱷᱤᱥ᱾ ᱱᱚᱣᱟ ᱫᱚ ᱥᱮ ᱥᱮᱯᱴᱤ ᱚᱯᱷᱤᱥ ᱛᱟᱦᱮᱸ ᱞᱮᱱᱟ, ᱱᱤᱛᱚᱜ ᱫᱚ ᱢᱮᱱ ᱚᱯᱷᱤᱥ ᱞᱮᱠᱟ ᱦᱩᱭ ᱵᱮᱱᱟᱣ ᱦᱚᱪᱚ ᱦᱩᱭ ᱠᱟᱱᱟ᱾ ᱮᱱᱛᱮᱫ ᱚᱯᱷᱤᱥ ᱠᱚᱫᱚ ᱵᱚᱱᱫ ᱦᱩᱭᱱᱟ ᱟᱨ ᱡᱚᱛᱚ ᱥᱟᱢᱟᱱ ᱨᱮ ᱥᱤᱯᱷᱴ ᱦᱩᱭᱱᱟ, ᱵᱟᱹᱠᱤ ᱫᱚ ᱦᱟᱱᱛᱮ ᱱᱟᱛᱮ ᱠᱩᱞ ᱪᱟᱵᱟ ᱦᱩᱭᱱᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱵᱚᱱ, ᱱᱚᱣᱟ ᱫᱚ ᱦᱩᱰᱤᱧ ᱢᱟᱪᱷᱟ ᱟᱞᱮᱭᱟᱜ ᱚᱯᱷᱤᱥ᱾ ᱱᱤᱛᱚᱜ ᱫᱚ ᱢᱟᱨᱟᱝ ᱠᱳᱢᱯᱟᱱᱤ ᱠᱟᱱᱟ, ᱱᱤᱛᱚᱜ ᱫᱚ ᱠᱟᱹᱢᱤ ᱵᱟᱹᱱᱩᱜ ᱛᱮ᱾ ᱟᱨ ᱱᱚᱜᱼᱚᱭ ᱯᱮ ᱧᱮᱞᱮᱫ ᱠᱟᱱ ᱵᱨᱤᱡᱽ, ᱱᱚᱜᱼᱚ ᱱᱚᱣᱟ ᱢᱮᱴᱨᱳ ᱠᱚᱫᱚ ᱟᱞᱮ ᱜᱮᱞᱮ ᱵᱮᱱᱟᱣ ᱠᱟᱫᱟ᱾ ᱱᱚᱣᱟ ᱠᱚᱢᱯᱤᱭᱩᱴᱟᱨ ᱨᱮ ᱢᱮᱱᱟᱜ, ᱟᱞᱮ ᱜᱮᱞᱮ ᱵᱮᱱᱟᱣ᱾ ᱛᱷᱚᱲᱟ ᱜᱟᱱ ᱛᱮᱦᱮᱧᱟᱜ ᱠᱟᱹᱢᱤ ᱢᱮᱱᱟᱜᱼᱟ, ᱛᱷᱚᱲᱟ ᱜᱟᱱ ᱴᱟᱭᱤᱯ ᱦᱩᱭᱩᱜᱼᱟ᱾ ᱴᱟᱭᱤᱯ ᱵᱟᱲᱟ ᱠᱟᱛᱮ ᱜᱮ ᱦᱟᱸᱜ ᱪᱮᱫ ᱪᱤᱠᱟᱹᱭ ᱦᱩᱭᱩᱜ ᱠᱟᱱᱟ, ᱫᱤᱱᱢᱟᱱ ᱧᱮᱞ ᱦᱩᱭᱩᱜ ᱠᱟᱱᱟ᱾ ᱟᱹᱰᱤ ᱟᱥᱠᱮᱛ ᱟᱹᱭᱠᱟᱹᱜ ᱠᱟᱱᱟ, ᱡᱟᱦᱟᱸ ᱥᱟᱭᱤᱰ ᱠᱷᱚᱱ ᱱᱚᱸᱰᱮᱧ ᱦᱮᱡ ᱠᱟᱱᱟ᱾ ᱤᱧ ᱢᱟ ᱫᱤᱱᱢᱟᱱ ᱠᱟᱹᱢᱤ ᱦᱚᱲ ᱠᱟᱹᱱᱟᱹᱧ ᱟᱨ ᱱᱚᱸᱰᱮ ᱫᱩᱲᱩᱵ ᱠᱚᱜ ᱦᱩᱭᱩᱜ ᱠᱟᱱᱟ᱾ ᱯᱷᱟᱭᱱᱟᱞᱤ ᱴᱟᱭᱤᱯ ᱥᱟᱹᱛ ᱮᱱᱟ ᱟᱨ ᱱᱚᱸᱰᱮ ᱴᱟᱭᱤᱢ ᱯᱟᱥ ᱦᱩᱭᱩᱜ ᱠᱟᱱᱟ᱾ ᱟᱨ ᱦᱟᱸᱰᱮ ᱢᱟ ᱵᱷᱤᱰᱤᱭᱳ ᱵᱮᱱᱟᱣ ᱵᱟᱝ ᱡᱩᱛᱩᱜᱼᱟ᱾ ᱚᱠᱚᱭ ᱠᱚ ᱞᱟᱹᱴᱩ ᱟᱨ ᱥᱤᱱᱤᱭᱟᱨ ᱥᱤᱱᱤᱭᱟᱨ ᱠᱚ ᱵᱟᱨᱭᱟ ᱢᱤᱫᱴᱮᱡ ᱦᱮᱡ ᱮᱱᱟ, ᱚᱸᱰᱮ ᱜᱮ ᱫᱩᱲᱩᱵ ᱮᱱᱟ ᱤᱧ ᱯᱟᱱᱛᱮ ᱨᱮᱜᱮ᱾ ᱟᱨ ᱚᱱᱟᱛᱮ ᱚᱱᱛᱮ ᱨᱮ ᱵᱟᱝ, ᱟᱨ ᱱᱚᱸᱰᱮ ᱯᱟᱝᱠᱷᱟ ᱢᱮᱱᱟᱜ ᱛᱮ ᱟᱫᱚ ᱱᱚᱸᱰᱮ ᱜᱮ ᱵᱷᱤᱰᱤᱭᱳ ᱵᱮᱱᱟᱣ ᱦᱩᱭᱩᱜ ᱠᱟᱱᱟ ᱟᱨ ᱨᱤᱞᱥ ᱠᱚ ᱱᱚᱸᱰᱮ ᱜᱮ ᱵᱮᱱᱟᱣ ᱵᱟᱲᱟᱭ ᱦᱩᱭᱩᱜᱼᱟ᱾ ᱯᱟᱝᱠᱷᱟ ᱞᱟᱹᱴᱩ ᱯᱮᱰᱮᱥᱴᱟᱞ ᱯᱷᱮᱱ ᱠᱟᱱᱟ ᱟᱨ ᱚᱱᱟ ᱨᱮᱭᱟᱜ ᱦᱟᱣᱟ ᱯᱮ ᱵᱟᱲᱟᱭ ᱜᱮᱭᱟ ᱪᱮᱫ ᱞᱮᱠᱟ ᱢᱮᱱᱟᱜᱼᱟ᱾ ᱯᱷᱟᱭᱱᱟᱞᱤ ᱦᱩᱭᱱᱟ, ᱤᱥᱠᱮ ᱵᱟᱫ ᱟᱹᱭᱩᱵ ᱵᱮᱞᱟ ᱥᱮᱫ ᱚᱱᱛᱮ ᱢᱤᱫᱴᱮᱡ ᱤᱱᱟᱹ ᱵᱟᱜᱟᱞ ᱨᱮ ᱨᱮᱞᱣᱮ ᱥᱴᱮᱥᱚᱱ ᱢᱮᱱᱟᱜᱼᱟ᱾ ᱨᱮᱞᱣᱮ ᱥᱴᱮᱥᱚᱱ ᱥᱮᱫ ᱴᱟᱭᱤᱢ ᱯᱟᱥ ᱪᱟᱞᱟᱜ ᱦᱩᱭᱩᱜ ᱠᱟᱱᱟ᱾ ᱥᱮ ᱠᱩᱲᱤ ᱠᱚ ᱪᱷᱟᱠᱱᱟᱜ ᱪᱷᱟᱠᱱᱟᱜ ᱠᱮᱨᱞᱟ ᱨᱮᱱ ᱟᱹᱰᱤ ᱢᱚᱥᱛ ᱢᱚᱥᱛ ᱠᱩᱲᱤ ᱢᱮᱱᱟᱜ ᱠᱚᱣᱟ, ᱧᱮᱞ ᱛᱮ ᱪᱤᱠᱟᱹᱭᱟᱢ, ᱢᱟᱱᱮ ᱵᱷᱩᱞᱟᱹᱣ ᱠᱟᱜ ᱦᱩᱭᱩᱜᱼᱟ᱾ ᱟᱨ ᱱᱚᱜᱼᱚᱭ ᱥᱮᱛᱟᱜ ᱥᱚᱢᱚᱭ ᱟᱨ ᱟᱹᱭᱩᱵ ᱥᱚᱢᱚᱭ ᱟᱹᱰᱤ ᱛᱮᱫ ᱵᱷᱤᱲᱚᱜᱼᱟ ᱱᱚᱣᱟ ᱴᱨᱮᱱ ᱥᱴᱮᱥᱚᱱ ᱫᱚ᱾ ᱟᱨ ᱦᱟᱱᱮ ᱧᱮᱞᱚᱜ ᱠᱟᱱ ᱢᱮᱴᱨᱳ ᱪᱟᱞᱟᱜ ᱠᱟᱱᱟ, ᱚᱱᱟ ᱜᱮ ᱟᱞᱮ ᱫᱚᱞᱮ ᱵᱮᱱᱟᱣ ᱠᱟᱫᱟ᱾ ᱦᱟᱱᱛᱮ ᱠᱷᱚᱱ ᱞᱮ ᱵᱮᱱᱟᱣ ᱠᱟᱫᱟ, ᱱᱚᱣᱟ ᱵᱮᱱᱟᱣ ᱠᱟᱛᱮ ᱱᱚᱜᱼᱚᱭ ᱜᱟᱹᱰᱤ ᱦᱚᱸ ᱪᱟᱞᱟᱜ ᱠᱟᱱᱟ᱾ ᱟᱨ ᱱᱚᱣᱟ ᱵᱤᱞᱰᱤᱝ ᱠᱚ ᱡᱩᱫᱤ ᱤᱧᱟᱹᱜ ᱯᱮ ᱧᱮᱞ ᱠᱟᱜ ᱠᱷᱟᱱ ᱵᱷᱤᱰᱤᱭᱳ ᱞᱟᱦᱟ ᱛᱮᱱᱟᱜ, ᱡᱮ ᱱᱚᱣᱟ ᱠᱚ ᱪᱮᱫ ᱞᱮᱠᱟ ᱵᱮᱱᱟᱣ ᱮᱱᱟ, ᱪᱮᱫ ᱞᱮᱠᱟ ᱛᱟᱦᱮᱸ ᱠᱟᱱᱟ, ᱚᱱᱟ ᱠᱚ ᱡᱚᱛᱚ ᱰᱤᱴᱮᱞ ᱢᱮᱱᱟᱜᱼᱟ᱾ ᱟᱨ ᱯᱷᱟᱭᱱᱟᱞ ᱱᱤᱛᱚᱜ ᱚᱲᱟᱜ ᱥᱮᱴᱮᱨ ᱦᱩᱭᱱᱟ, ᱨᱩᱢ ᱛᱮ ᱨᱩᱣᱟᱹᱲ ᱦᱩᱭᱱᱟ ᱟᱹᱭᱩᱵ᱾ ᱟᱨ ᱱᱚᱜᱼᱚᱭ ᱤᱧᱟᱹᱜ ᱫᱚ ᱟᱞᱮᱭᱟᱜ ᱨᱩᱢ ᱠᱟᱱᱟ, ᱱᱚᱣᱟ ᱠᱤᱪᱮᱱ ᱰᱤᱱᱟᱨ ᱨᱩᱢ᱾ ᱟᱨ ᱚᱸᱰᱮ ᱫᱚ ᱤᱧᱟᱹᱜ ᱨᱩᱢ, ᱱᱚᱜᱼᱚᱭ ᱵᱚᱞᱚᱜ ᱦᱩᱭᱩᱜ ᱠᱟᱱᱟ᱾ ᱟᱨ ᱱᱚᱜᱼᱚᱭ ᱱᱚᱣᱟ ᱨᱩᱢ ᱨᱮᱜᱤᱧ ᱛᱟᱦᱮᱱᱚᱜ ᱠᱟᱱᱟ ᱥᱩᱠᱨᱤ ᱦᱚᱯᱚᱱ ᱞᱮᱠᱟ᱾ ᱟᱨ ᱱᱚᱜᱼᱚ ᱱᱚᱝᱠᱟ ᱦᱟᱲ ᱵᱮᱲ ᱯᱩᱥᱤ ᱦᱚᱯᱚᱱ ᱞᱮᱠᱟᱧ ᱫᱚᱦᱚ ᱠᱟᱫᱟ᱾ ᱟᱨ ᱯᱷᱟᱭᱱᱟᱞ ᱱᱤᱛᱚᱜ ᱫᱟᱠᱟ ᱡᱚᱢ ᱥᱚᱢᱚᱭ ᱦᱩᱭᱱᱟ, ᱫᱟᱠᱟ ᱡᱚᱢ ᱦᱩᱭᱩᱜ ᱠᱟᱱᱟ᱾ ᱟᱨ ᱱᱚᱜᱼᱚ ᱱᱚᱝᱠᱟ ᱯᱟᱹᱦᱤᱞ ᱧᱮᱞ ᱦᱩᱭᱩᱜ ᱠᱟᱱᱟ ᱪᱮᱫ ᱠᱚ ᱫᱟᱠᱟ ᱵᱮᱱᱟᱣ ᱦᱩᱭ ᱠᱟᱱᱟ᱾ ᱯᱚᱨᱟᱴᱷᱟ ᱵᱮᱱᱟᱣ ᱦᱩᱭ ᱠᱟᱱᱟ᱾ ᱟᱨ ᱧᱮᱞ ᱦᱩᱭᱩᱜ ᱠᱟᱱᱟ ᱪᱮᱫ ᱡᱚᱢᱟᱜ ᱫᱚ ᱢᱮᱱᱟᱜᱼᱟ᱾ ᱩᱛᱩ ᱫᱚ, ᱟᱪᱪᱷᱟ, ᱟᱹᱞᱩ ᱟᱨ ᱵᱮᱨᱮᱞ ᱢᱚᱴᱚᱨ ᱵᱮᱱᱟᱣ ᱠᱟᱫᱟ᱾ ᱟᱨ ᱛᱚᱵᱮ ᱴᱷᱤᱠ ᱜᱮᱭᱟ, ᱞᱩᱞᱦᱟᱹ ᱟᱹᱨᱩᱵ ᱠᱟᱛᱮᱫ ᱱᱮ ᱦᱚᱲ ᱦᱚᱸ ᱡᱚᱢ ᱦᱩᱭᱩᱜᱼᱟ᱾ ᱛᱷᱚᱲᱟ ᱜᱟᱱ ᱵᱚᱦᱚᱜ ᱦᱩᱭᱩᱜᱼᱟ, ᱟᱨ ᱟᱹᱰᱤ ᱰᱟᱹᱵᱽᱨᱟᱹ ᱥᱟᱯᱷᱟ ᱟᱠᱟᱱ ᱛᱮ ᱢᱚᱡᱽ ᱜᱮᱭᱟ᱾ ᱟᱨ ᱦᱩᱭ ᱵᱟᱲᱟ ᱠᱟᱛᱮ ᱵᱟᱥ ᱛᱷᱟᱹᱨᱤ ᱠᱟᱛᱮ ᱟᱨ ᱯᱟᱱᱟᱦ ᱡᱚᱢ ᱦᱩᱭᱩᱜᱼᱟ᱾ ᱛᱷᱟᱹᱨᱤ ᱥᱟᱯᱷᱟ ᱴᱷᱤᱠ ᱠᱟᱛᱮ ᱠᱚ ᱫᱚᱦᱚ ᱠᱟᱫᱟ, ᱠᱷᱟᱹᱞᱤ ᱥᱟᱵ ᱢᱮ ᱟᱨ ᱤᱫᱤᱭ ᱢᱮ, ᱞᱩ ᱡᱚᱝ ᱢᱮ ᱟᱨ ᱡᱚᱛᱚᱱᱟᱜ ᱮᱢ ᱡᱚᱢ ᱫᱟᱲᱮᱭᱟᱜᱼᱟ᱾ ᱮᱠᱪᱩᱭᱮᱞᱤ ᱛᱮᱦᱮᱧ ᱫᱚ ᱴᱷᱤᱠ ᱵᱟᱝ ᱵᱮᱱᱟᱣ ᱞᱮᱱᱟ, ᱡᱟᱦᱟᱸ ᱥᱮᱫ ᱫᱚ ᱴᱷᱤᱠ ᱜᱮ ᱛᱟᱦᱮᱱᱟ ᱟᱨ ᱛᱮᱦᱮᱧ ᱜᱮ ᱵᱷᱤᱰᱤᱭᱳ ᱵᱮᱱᱟᱣ ᱤᱧ ᱫᱷᱩᱨᱟᱹᱣ ᱠᱟᱱᱟ᱾ ᱪᱚᱞᱚ ᱴᱷᱤᱠ ᱜᱮᱭᱟ, ᱱᱤᱛᱚᱜ ᱵᱟᱲᱟᱭ ᱫᱟᱲᱮᱭᱟᱜ ᱠᱟᱱᱟ ᱵᱚᱱ ᱵᱚᱞᱮ ᱱᱤᱝᱠᱟ ᱦᱚᱸ ᱡᱚᱢ ᱦᱩᱭᱩᱜ ᱠᱟᱱᱟ᱾ ᱟᱨ ᱛᱤᱱᱟᱹᱜ ᱯᱚᱨᱟᱴᱷᱟ ᱦᱟᱛᱟᱣ ᱦᱩᱭᱩᱜ ᱠᱟᱱᱟ, ᱯᱩᱱᱭᱟ ᱯᱚᱨᱟᱴᱷᱟ ᱦᱟᱛᱟᱣ ᱠᱟᱛᱮ ᱡᱚᱢ ᱦᱩᱭᱩᱜᱼᱟ᱾ ᱯᱩᱱᱭᱟ ᱯᱚᱨᱟᱴᱷᱟ ᱦᱟᱛᱟᱣ ᱦᱩᱭᱩᱜᱼᱟ, ᱟᱹᱞᱩ ᱵᱷᱟᱹᱡᱤ, ᱟᱹᱞᱩ ᱞᱮᱴᱚ᱾ ᱚᱱᱟ ᱫᱚ ᱞᱟᱪᱷᱟ ᱯᱚᱨᱟᱴᱷᱟ ᱠᱟᱱᱟ ᱥᱮ ᱯᱚᱨᱚᱴᱷᱟ ᱪᱮᱫ ᱠᱚ ᱢᱮᱛᱟᱜᱼᱟ, ᱯᱚᱨᱟᱴᱷᱟ ᱤᱧ ᱫᱩᱧ ᱨᱚᱲ ᱦᱚᱪᱚᱭᱮᱫᱟ᱾ ᱡᱚᱢ ᱥᱚᱸ ᱥᱚᱜ ᱦᱩᱭᱩᱜᱼᱟ ᱟᱨ ᱜᱤᱛᱤᱡ ᱠᱚᱜ ᱦᱩᱭᱩᱜᱼᱟ ᱵᱟᱹᱨᱞᱟᱹ ᱥᱩᱠᱨᱤ ᱞᱮᱠᱟ᱾ ᱟᱨ ᱯᱷᱟᱭᱱᱟᱞᱤ ᱯᱚᱨᱟᱴᱷᱟ ᱫᱚ ᱦᱟᱛᱟᱣ ᱦᱩᱭᱱᱟ᱾ ᱟᱨ ᱵᱟᱹᱴᱤ ᱦᱚᱯᱚᱱ ᱨᱮ ᱩᱛᱩ ᱦᱟᱛᱟᱣ ᱠᱟᱛᱮ, ᱡᱚᱢ ᱠᱟᱛᱮ ᱯᱷᱨᱤ ᱧᱚᱜ ᱛᱟᱦᱮᱱ ᱦᱩᱭᱩᱜᱼᱟ᱾ ᱟᱨ ᱛᱤᱱᱟᱹᱜ ᱜᱟᱱ ᱦᱟᱛᱟᱣ ᱦᱩᱭᱩᱜ ᱠᱟᱱᱟ ᱵᱟᱹᱴᱤ ᱦᱚᱯᱚᱱ ᱨᱮ, ᱱᱮ ᱦᱚᱲ ᱫᱚ ᱰᱷᱮᱨ ᱜᱮ ᱩᱛᱩ ᱫᱚᱞᱟᱝ ᱡᱚᱢᱟ, ᱮᱱᱛᱮ ᱩᱛᱩ ᱟᱫᱟ ᱵᱟᱝ ᱛᱟᱦᱮᱱ ᱠᱷᱟᱱ ᱵᱟᱝ ᱵᱮᱥ ᱜᱮ ᱵᱟᱝ ᱟᱹᱭᱠᱟᱹᱜᱼᱟ, ᱢᱚᱡᱽ ᱜᱮ ᱵᱟᱝ ᱟᱹᱭᱠᱟᱹᱜᱼᱟ ᱡᱚᱢ ᱨᱮ᱾ ᱴᱮᱥᱴᱤ ᱵᱟᱹᱧ ᱟᱹᱭᱠᱟᱹᱣᱟ ᱵᱚᱞᱮ, ᱞᱟᱡ ᱵᱟᱝ ᱵᱤᱜ ᱛᱤᱧᱟᱹ, ᱵᱟᱝ ᱡᱚᱢ ᱠᱟᱜ ᱞᱮᱠᱟᱧ ᱟᱹᱭᱠᱟᱹᱣᱟ᱾ ᱟᱫᱚ ᱚᱱᱟᱛᱮ ᱞᱩ ᱠᱟᱛᱮ ᱯᱷᱟᱭᱱᱟᱞ ᱱᱤᱛᱚᱜ ᱪᱟᱞᱟᱜ ᱦᱩᱭᱩᱜ ᱠᱟᱱᱟ᱾ ᱥᱮ ᱢᱤᱫ ᱠᱮᱪᱟᱜ ᱯᱮᱸᱭᱟᱡᱽ ᱦᱟᱛᱟᱣ ᱦᱩᱭᱩᱜᱼᱟ᱾ ᱢᱟᱹᱦᱱᱟᱹ ᱨᱮᱭᱟᱜ ᱢᱩᱪᱟᱹᱫ ᱢᱩᱪᱟᱹᱫ ᱛᱷᱚᱲᱟ ᱡᱚᱢ ᱛᱷᱚᱲᱟ ᱤᱭᱟᱹ ᱧᱚᱜ ᱛᱟᱦᱮᱱ ᱛᱟᱞᱮᱭᱟ, ᱪᱮᱫᱟᱜ ᱛᱮ ᱢᱮᱥ ᱨᱮᱭᱟᱜ ᱯᱚᱭᱥᱟ ᱪᱟᱵᱟ ᱧᱚᱜᱚᱜᱼᱟ ᱛᱚ᱾ ᱚᱱᱟᱛᱮ ᱯᱷᱟᱭᱱᱟᱞᱤ ᱡᱚᱢ ᱥᱟᱹᱛ ᱵᱟᱲᱟ ᱦᱩᱭ ᱠᱟᱛᱮᱫ ᱛᱷᱟᱹᱨᱤ ᱫᱚ ᱚᱱᱠᱟ ᱛᱟᱥᱲᱟᱣ ᱜᱤᱰᱤ ᱠᱟᱜ ᱦᱩᱭᱩᱜᱼᱟ᱾ ᱚᱱᱟ ᱫᱚ ᱵᱟᱹᱠᱤ ᱧᱮᱧᱮᱞ ᱠᱚ ᱦᱟᱸᱜ ᱥᱟᱯᱷᱟ ᱵᱟᱞᱟ ᱢᱮᱱᱟᱜ ᱠᱚᱣᱟ᱾ ᱟᱨ ᱞᱩᱞᱦᱟᱹ ᱟᱹᱨᱩᱵ ᱠᱟᱛᱮᱫ ᱟᱨ ᱥᱟᱸᱰᱟᱝ ᱠᱚᱜ ᱦᱩᱭᱩᱜᱼᱟ᱾ ᱟᱨ ᱦᱤᱡᱩᱜ ᱠᱟᱱ ᱵᱷᱤᱰᱤᱭᱳ ᱨᱮ ᱚᱱᱠᱟ ᱛᱟᱺᱜᱤ ᱛᱟᱦᱮᱱ ᱛᱟᱵᱚᱱ ᱯᱮ᱾ ᱟᱨ ᱪᱮᱫ ᱠᱚ ᱧᱮᱞ ᱫᱚᱨᱠᱟᱨ ᱟᱨ ᱪᱮᱫ ᱠᱚ ᱠᱩᱠᱞᱤ ᱢᱮᱱᱟᱜᱼᱟ, ᱠᱚᱢᱮᱱᱴ ᱵᱚᱠᱥ ᱨᱮ ᱠᱩᱠᱞᱤ ᱛᱟᱵᱚᱱ ᱯᱮ᱾ ᱟᱨ ᱡᱟᱹᱨᱩᱲᱤᱧ ᱞᱟᱹᱭ ᱯᱮᱭᱟ ᱟᱨ ᱪᱮᱫ ᱞᱮᱠᱟ ᱠᱟᱹᱢᱤ ᱦᱩᱭᱩᱜ ᱠᱟᱱᱟ᱾ ᱟᱨ ᱡᱩᱫᱤ ᱟᱯᱮ ᱠᱳᱢᱯᱟᱱᱤ ᱨᱮ ᱤᱧ ᱞᱮᱠᱟ ᱛᱟᱦᱮᱱ ᱥᱟᱱᱟᱭᱮᱫ ᱯᱮᱭᱟ, ᱛᱚ ᱮᱥᱮᱯ ᱥᱮ ᱴᱮᱞᱤ ᱢᱚᱡᱽ ᱛᱮ ᱯᱟᱲᱦᱟᱣ ᱛᱟᱵᱚᱱ ᱯᱮ᱾ ᱟᱨ ᱱᱤᱦᱟᱹᱛ ᱜᱮ ᱠᱚ ᱫᱚᱦᱚ ᱯᱮᱭᱟ ᱠᱳᱢᱯᱟᱱᱤ ᱨᱮ ᱯᱟᱲᱦᱟᱣ᱾